ᱟᱯᱮ ᱥᱟᱱᱟᱢ ᱠᱚ ᱢᱟᱹᱥᱤ ᱡᱚᱦᱟᱨ᱾ ᱤᱧ ᱯᱟᱥᱴᱚᱨ ᱡᱚᱱ ᱢᱩᱨᱢᱩ, ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ, ᱱᱚᱣᱟ ᱪᱮᱱᱮᱞ ᱨᱮ ᱟᱯᱮ ᱥᱟᱱᱟᱢ ᱦᱚᱲᱤᱧ ᱟᱛᱟᱝ ᱫᱟᱨᱟᱢᱮᱫ ᱯᱮᱭᱟᱹᱧ᱾ ᱫᱮᱞᱟ ᱠᱚᱭ ᱡᱚᱝ ᱥᱮᱞᱮᱫ ᱛᱮᱦᱮᱧᱟᱜ ᱱᱚᱣᱟ ᱵᱟᱭᱵᱮᱞ ᱥᱴᱟᱰᱤ ᱨᱮᱵᱚᱱ ᱪᱟᱞᱟᱜᱼᱟ᱾ ᱤᱥᱚᱨ ᱵᱟᱵᱟ ᱥᱮᱫ ᱠᱷᱚᱱ ᱜᱚᱲᱚ ᱵᱚᱱ ᱠᱷᱚᱡᱚᱜᱼᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱨᱮ ᱢᱮᱱᱟᱢ ᱤᱥᱚᱨ ᱵᱟᱵᱟ, ᱟᱨ ᱢᱤᱫ ᱫᱚᱢ ᱛᱮᱦᱮᱧᱟᱜ ᱫᱤᱱ ᱨᱮ ᱯᱨᱚᱵᱷᱩ ᱟᱢᱟᱜ ᱡᱤᱣᱮᱫ ᱠᱟᱛᱷᱟ ᱠᱚ ᱟᱸᱡᱚᱢ ᱞᱟᱹᱜᱤᱫ ᱛᱮ, ᱟᱢᱟᱜ ᱥᱟᱱᱟ ᱠᱚ ᱪᱮᱫ ᱞᱟᱹᱜᱤᱫ ᱛᱮ ᱯᱨᱚᱵᱷᱩ ᱱᱚᱰᱮ ᱞᱮ ᱦᱮᱡ ᱡᱟᱨᱣᱟ ᱟᱠᱟᱱᱟ᱾ ᱯᱨᱚᱵᱷᱩ, ᱱᱚᱣᱟ ᱪᱮᱱᱮᱞ ᱢᱟᱫᱽᱫᱷᱚᱢ ᱛᱮ ᱚᱠᱟ ᱠᱚ ᱠᱟᱛᱷᱟ ᱞᱮ ᱪᱮᱪᱮᱫ ᱠᱟᱱ, ᱯᱨᱚᱵᱷᱩ ᱫᱮ ᱟᱢ ᱜᱮ ᱟᱞᱮᱭᱟᱜ ᱢᱚᱱᱮ ᱚᱱᱛᱚᱨ ᱡᱷᱤᱡ ᱠᱟᱛᱟᱞᱮᱢ, ᱜᱚᱲᱚ ᱟᱞᱮ ᱢᱮ, ᱡᱮᱢᱚᱱ ᱯᱨᱚᱵᱷᱩ ᱟᱢᱟᱜ ᱥᱟᱱᱟ ᱞᱮᱠᱟᱛᱮ ᱱᱚᱣᱟ ᱫᱷᱟᱹᱨᱛᱤ ᱨᱮᱭᱟᱜ ᱡᱤᱭᱚᱱ ᱞᱮ ᱠᱷᱮᱢᱟᱣ ᱫᱟᱲᱮᱭᱟᱜ ᱟᱨ ᱢᱤᱫᱴᱮᱱ ᱢᱚᱡᱽ ᱡᱤᱭᱚᱱ ᱞᱮ ᱦᱩᱭ ᱦᱚᱪᱚ ᱫᱟᱲᱮᱭᱟᱜ᱾ ᱯᱨᱚᱵᱷᱩ, ᱟᱢ ᱫᱚ ᱱᱚᱣᱟ ᱜᱮᱢ ᱠᱷᱚᱡᱚᱜ ᱠᱟᱱᱟ, ᱡᱮᱢᱚᱱ ᱟᱢ ᱨᱮᱱ ᱯᱩᱨᱡᱟ, ᱟᱢ ᱨᱮᱱ ᱜᱤᱫᱽᱨᱟᱹ, ᱯᱨᱚᱵᱷᱩ, ᱡᱮᱢᱚᱱ ᱟᱢᱟᱜ ᱥᱟᱱᱟ ᱞᱮᱠᱟᱛᱮ ᱱᱚᱣᱟ ᱫᱷᱟᱹᱨᱛᱤ ᱨᱮ ᱡᱤᱭᱚᱱ ᱠᱚ ᱠᱷᱮᱢᱟᱣ᱾ ᱮ ᱯᱨᱚᱵᱷᱩ, ᱪᱟᱞᱟᱣᱮᱱ ᱫᱤᱱ ᱠᱚᱨᱮ ᱚᱠᱟ ᱠᱚ ᱵᱷᱚᱨᱮᱢ ᱮᱢ ᱠᱟᱜ ᱞᱮ, ᱥᱮ ᱢᱚᱡᱽ ᱦᱚᱲᱢᱚ, ᱟᱨ ᱯᱨᱚᱵᱷᱩ, ᱡᱚᱛᱚ ᱞᱮᱠᱟᱱᱟᱜ ᱢᱩᱥᱠᱤᱞ ᱚᱠᱛᱮ ᱨᱮᱦᱚᱸ ᱟᱢ ᱟᱞᱮᱢ ᱱᱤᱛ ᱦᱟᱹᱵᱤᱡ ᱡᱚᱜᱟᱣ ᱠᱟᱛᱮᱢ ᱫᱚᱦᱚ ᱠᱟᱜ ᱞᱮᱭᱟ, ᱚᱱᱟ ᱧᱩᱛᱩᱢ ᱛᱮ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ᱾ ᱯᱨᱚᱵᱷᱩ, ᱟᱢ ᱫᱚ ᱥᱟᱱᱟᱢ ᱫᱟᱲᱮ ᱨᱤᱱᱤᱡ ᱤᱥᱚᱨ ᱠᱟᱱᱟᱢ, ᱟᱨ ᱚᱱᱠᱟ ᱞᱮᱠᱟᱛᱮ ᱯᱨᱚᱵᱷᱩ, ᱢᱟ ᱛᱤᱦᱤᱧ ᱦᱚᱸ ᱟᱢᱟᱜ ᱫᱟᱲᱮ ᱟᱞᱮᱭᱟᱜ ᱡᱤᱭᱚᱱ ᱨᱮ ᱟᱢᱟᱜ ᱡᱤᱣᱮᱫ ᱠᱟᱛᱷᱟ ᱠᱚ ᱦᱚᱛᱮ ᱛᱮ ᱩᱫᱩᱜ ᱟᱞᱮ ᱢᱮ᱾ ᱵᱟᱹᱲᱛᱤ ᱪᱮᱫ ᱤᱧ ᱠᱚᱭᱟ ᱯᱨᱚᱵᱷᱩ, ᱦᱩᱰᱤᱧ ᱱᱮᱦᱚᱨ ᱠᱚᱭ ᱡᱚᱝ ᱡᱤᱥᱩ ᱧᱩᱛᱩᱢ ᱛᱮᱧ ᱠᱚᱭᱮᱫ ᱠᱟᱱᱟ᱾ ᱟᱢᱮᱱ᱾ ᱫᱮᱞᱟ ᱛᱮᱦᱮᱧᱟᱜ ᱥᱴᱟᱰᱤ ᱨᱮ ᱵᱚᱱ ᱪᱟᱞᱟᱜᱼᱟ᱾ ᱟᱨ ᱪᱮᱫ ᱞᱮᱠᱟᱛᱮ ᱡᱩᱫᱤ ᱞᱟᱜᱟᱛᱟᱨ ᱯᱮ ᱟᱸᱡᱚᱢᱮᱫ ᱠᱟᱱ ᱠᱷᱟᱡ ᱤᱧᱟᱹᱜ ᱵᱟᱭᱵᱮᱞ ᱥᱴᱟᱰᱤ, ᱛᱚᱵᱮ ᱫᱚ ᱟᱵᱚ ᱫᱚ ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱢᱟᱨᱠ ᱨᱮᱭᱟᱜ 12 ᱦᱟᱹᱴᱤᱧ ᱨᱮ ᱟᱵᱚ ᱫᱚ ᱢᱮᱱᱟᱜ ᱵᱚᱱᱟ᱾ ᱟᱨ ᱚᱸᱰᱮ ᱠᱷᱚᱡ ᱜᱮ ᱤᱥᱚᱨᱟᱜ ᱠᱟᱛᱷᱟ ᱠᱚ ᱵᱚᱱ ᱪᱮᱫ ᱮᱫᱟ᱾ ᱪᱟᱞᱟᱣᱮᱱ ᱦᱟᱯᱛᱟ ᱚᱠᱟᱴᱟᱜ ᱤᱧ ᱦᱟᱛᱟᱣ ᱞᱮᱫ ᱚᱫᱽᱫᱷᱭᱚᱱ, ᱥᱴᱟᱰᱤ, ᱚᱱᱟ ᱫᱚ ᱵᱚᱱ ᱯᱟᱲᱦᱟᱣ ᱞᱮᱫᱟ ᱡᱮ ᱟᱵᱚᱣᱟᱜ ᱮᱢᱚᱜ ᱨᱮᱭᱟᱜ ᱚᱠᱟᱴᱟᱜ ᱢᱮᱱᱟᱜᱼᱟ, ᱛᱤᱨᱮᱵᱚᱱ ᱮᱢᱚᱜ ᱠᱟᱱ ᱠᱷᱟᱡ, ᱚᱱᱟᱨᱮ ᱪᱮᱫ ᱞᱮᱠᱟᱛᱮ ᱤᱥᱥᱚᱨᱮ ᱧᱮᱞ ᱫᱟᱭ, ᱱᱟᱯ ᱫᱟᱭ, ᱛᱩᱞᱟᱹᱭᱮᱫ ᱠᱟᱱᱟ, ᱚᱱᱟ ᱵᱟᱵᱚᱛ ᱨᱮᱵᱚᱱ ᱧᱮᱞ ᱞᱮᱫᱟ᱾ ᱚᱸᱰᱮ ᱠᱷᱚᱡ ᱜᱮ ᱛᱤᱦᱤᱧ ᱞᱟᱦᱟ ᱥᱮᱫ ᱵᱚᱱ ᱧᱮᱞᱟ᱾ ᱟᱫᱚ ᱯᱟᱲᱦᱟᱣ ᱞᱟᱹᱜᱤᱫ ᱛᱮ ᱫᱩᱵᱟᱨᱟ ᱛᱮ ᱤᱧ ᱯᱟᱲᱦᱟᱣᱮᱫ ᱛᱟᱵᱚᱱᱟ ᱢᱟᱨᱠ, ᱚᱱᱟ ᱨᱮᱭᱟᱜ 12 ᱦᱟᱹᱴᱤᱧ ᱟᱨ ᱚᱱᱟ ᱨᱮᱭᱟᱜ 41 ᱠᱟᱹᱞᱤ ᱠᱷᱚᱱ 44 ᱠᱟᱹᱞᱤ ᱦᱟᱹᱵᱤᱡ᱾ ᱚᱱᱟ ᱛᱟᱭᱚᱢ ᱡᱤᱥᱩ ᱫᱚ ᱢᱩᱱᱫᱤᱞ ᱨᱮᱭᱟᱜ ᱫᱟᱱ ᱥᱩᱱᱫᱩᱠ ᱯᱷᱮᱰ ᱨᱮ ᱫᱩᱲᱩᱵ ᱠᱟᱛᱮ ᱴᱟᱠᱟ ᱯᱚᱭᱥᱟ ᱮᱢᱚᱜ ᱠᱚᱭ ᱟᱹᱨᱤ ᱵᱟᱹᱫᱷᱤᱭᱮᱫ ᱠᱚ ᱛᱟᱦᱮᱸ ᱠᱟᱱᱟ᱾ ᱟᱨ ᱠᱤᱥᱟᱹᱬ ᱦᱚᱲ ᱠᱚᱫᱚ ᱰᱷᱮᱨ ᱴᱟᱠᱟ ᱯᱚᱭᱥᱟ ᱠᱚ ᱫᱟᱱ ᱠᱮᱫᱟ᱾ ᱟᱨ ᱢᱤᱫᱴᱮᱱ ᱨᱮᱸᱜᱮᱡ ᱨᱟᱺᱰᱤ ᱢᱟᱹᱭᱡᱩ ᱫᱚ ᱦᱮᱡ ᱠᱟᱛᱮ ᱮᱠᱮᱱ ᱵᱟᱨᱭᱟ ᱦᱩᱰᱤᱧ ᱯᱚᱭᱥᱟᱭ ᱫᱚᱦᱚ ᱠᱮᱫᱟ᱾ ᱩᱱᱨᱮ ᱡᱤᱥᱩ ᱫᱚ ᱟᱡᱨᱮᱱ ᱪᱮᱞᱟ ᱠᱚ ᱦᱚᱦᱚᱣᱟᱜ ᱠᱚᱛᱮ ᱢᱮᱛᱟᱫ ᱠᱚᱣᱟ, "ᱥᱟᱹᱨᱤᱜᱤᱧ ᱢᱮᱛᱟᱯᱮ ᱠᱟᱱᱟ, ᱱᱩᱭ ᱨᱮᱸᱜᱮᱡ ᱨᱟᱺᱰᱤ ᱢᱟᱹᱭᱡᱩ ᱫᱚ ᱥᱩᱱᱫᱩᱠ ᱨᱮ ᱥᱟᱱᱟᱢ ᱦᱚᱲ ᱠᱚ ᱠᱷᱚᱱ ᱰᱷᱮᱨᱮ ᱫᱟᱱ ᱟᱠᱟᱫᱟ᱾ ᱮᱱᱛᱮ ᱩᱱᱠᱩ ᱦᱚᱲ ᱫᱚ ᱟᱠᱚᱣᱟᱜ ᱟᱥᱮᱡ ᱛᱟᱥᱮᱡ ᱫᱷᱚᱱ ᱠᱷᱚᱱ ᱠᱚ ᱫᱚᱦᱚ ᱟᱠᱟᱫᱟ, ᱢᱮᱱᱠᱷᱟᱱ ᱱᱩᱭ ᱢᱟᱹᱭᱡᱩ ᱫᱚ ᱟᱭᱟᱜ ᱚᱠᱩᱞᱟᱹᱱᱟᱜ ᱠᱷᱚᱱ ᱡᱟᱣᱰᱤ ᱵᱟᱧᱪᱟᱣ ᱛᱟᱦᱮᱱ ᱞᱟᱹᱜᱤᱫ ᱛᱟᱦᱮᱸ ᱠᱟᱱ ᱛᱟᱭ, ᱚᱱᱟ ᱡᱚᱛᱚ ᱜᱮ ᱫᱟᱱ ᱠᱮᱫᱟ᱾" ᱯᱟᱥᱮᱡ ᱱᱤᱛ ᱦᱟᱹᱵᱤᱡ ᱛᱮᱫᱚ ᱟᱵᱚᱣᱟᱜ ᱢᱚᱱᱮ ᱨᱮ ᱱᱚᱣᱟ ᱠᱟᱛᱷᱟ ᱫᱚ ᱯᱟᱥᱮᱡ ᱯᱩᱨᱟᱹ ᱞᱮᱠᱟᱛᱮ ᱯᱟᱥᱮᱡ ᱵᱚᱱ ᱫᱚᱦᱚ ᱠᱟᱫᱟ ᱟᱨ ᱵᱚᱱ ᱫᱤᱥᱟᱹ ᱠᱮᱫᱟ, ᱥᱮ ᱢᱤᱫ ᱞᱮᱠᱟᱛᱮ ᱢᱮᱢᱳᱨᱟᱭᱤᱡᱽ ᱞᱮᱠᱟ ᱯᱟᱥᱮᱡ ᱦᱩᱭᱱᱟ᱾ ᱛᱤᱦᱤᱧ ᱟᱵᱚ ᱵᱚᱱ ᱜᱟᱞᱢᱟᱨᱟᱣᱟ ᱡᱮ ᱛᱤᱨᱮᱵᱚᱱ ᱮᱢᱚᱜ ᱠᱟᱱᱟ ᱤᱥᱥᱚᱨ ᱞᱟᱹᱜᱤᱫ ᱛᱮ, ᱟᱵᱚᱣᱟᱜ ᱮᱢᱚᱜ ᱨᱮᱭᱟᱜ ᱢᱳᱴᱤᱵᱷ ᱪᱮᱫ ᱠᱟᱱᱟ? ᱥᱟᱱᱛᱟᱲᱤ ᱛᱮ ᱪᱮᱫ ᱞᱮᱠᱟ ᱛᱮᱵᱚᱱ ᱢᱮᱱ ᱠᱮᱭᱟ, ᱟᱵᱚᱣᱟᱜ ᱮᱢᱚᱜ ᱨᱮᱭᱟᱜ ᱢᱚᱱᱮ ᱡᱚᱝ ᱪᱮᱫ ᱠᱟᱱᱟ, ᱚᱱᱟ ᱵᱟᱵᱚᱛ ᱨᱮ ᱛᱷᱚᱲᱟ ᱜᱟᱱ ᱵᱚᱱ ᱜᱟᱞᱢᱟᱨᱟᱣᱟ᱾ ᱮᱢᱚᱜ ᱨᱮᱭᱟᱜ ᱢᱳᱴᱤᱵᱷ, ᱮᱢᱚᱜ ᱨᱮᱭᱟᱜ ᱢᱚᱱᱮ ᱡᱚᱝ ᱡᱟᱣᱜᱮ ᱛᱟᱦᱮᱱᱟ, ᱪᱮᱫ ᱢᱮᱱᱛᱮ ᱵᱚᱱ ᱮᱢᱚᱜ ᱠᱟᱱᱟ᱾ ᱛᱤᱨᱮ ᱚᱸᱰᱮ ᱮᱴᱟᱜ ᱦᱚᱲ ᱠᱚ ᱮᱢ ᱮᱱᱟ, ᱯᱟᱥᱮᱡ ᱩᱱᱠᱩ ᱫᱚ ᱢᱮᱱ ᱠᱮᱫᱟ ᱠᱚ, "ᱢᱟ, ᱤᱧᱤᱧ ᱮᱢᱚᱜ ᱠᱟᱱᱟ, ᱛᱷᱟᱭᱚᱭ ᱯᱮ, ᱥᱟᱰᱮᱭ ᱯᱮ, ᱨᱩᱭ ᱯᱮ᱾" ᱯᱟᱥᱮᱡ ᱚᱱᱠᱟ ᱦᱩᱭ ᱠᱟᱱᱟ᱾ ᱢᱮᱱᱠᱷᱟᱱ ᱛᱤᱨᱮ ᱱᱩᱭ ᱨᱟᱺᱰᱤ ᱢᱟᱹᱭᱡᱩ ᱮᱢᱚᱜ ᱠᱟᱱᱟᱭ, ᱩᱱ ᱚᱠᱛᱮ ᱨᱮᱫᱚ ᱦᱚᱲ ᱫᱚ ᱵᱟᱠᱚ ᱛᱷᱟᱭᱚ ᱞᱮᱫᱟ, ᱢᱮᱱᱠᱷᱟᱱ ᱱᱩᱭᱟᱜ ᱮᱢᱚᱜ ᱨᱮ ᱤᱥᱥᱚᱨᱮ ᱨᱟᱹᱥᱠᱟᱹᱭᱮᱱᱟ᱾ ᱟᱹᱰᱤ ᱡᱟᱹᱨᱩᱲ ᱠᱟᱛᱷᱟ ᱠᱟᱱᱟ ᱱᱚᱣᱟ᱾ ᱟᱵᱚᱣᱟᱜ ᱮᱢᱛᱮ ᱦᱚᱲ ᱠᱚ ᱠᱩᱥᱤᱜ ᱠᱟᱱᱟ ᱥᱮ ᱤᱥᱥᱚᱨᱮ ᱠᱩᱥᱤᱜ ᱠᱟᱱᱟ? ᱮᱢᱚᱜ ᱨᱮᱭᱟᱜ ᱢᱚᱱᱮ ᱡᱚᱝ ᱟᱹᱰᱤ ᱥᱟᱯᱷᱟ ᱥᱟᱹᱯᱷᱤ ᱦᱩᱭᱩᱜ ᱡᱟᱹᱨᱩᱲ ᱠᱟᱱᱟ᱾ ᱱᱚᱰᱮ ᱛᱷᱚᱲᱟ ᱜᱟᱱ ᱵᱚᱱ ᱫᱷᱮᱭᱟᱱ ᱵᱚᱱ ᱫᱚᱦᱚᱭᱟ, ᱛᱷᱚᱲᱟ ᱜᱟᱱ ᱵᱚᱱ ᱦᱩᱫᱤᱥ ᱜᱟᱱᱰᱚᱱᱟ ᱡᱮ ᱤᱥᱥᱚᱨ ᱫᱚ ᱛᱤᱱᱟᱹᱜ ᱮ ᱮᱢ ᱮᱱᱟ, ᱯᱨᱚᱵᱷᱩ ᱡᱤᱥᱩ ᱢᱟᱥᱤ ᱚᱸᱰᱮ ᱛᱟᱦᱮᱸ ᱠᱟᱱᱟ, ᱥᱮ ᱤᱥᱥᱚᱨ ᱚᱠᱟᱴᱟᱜ ᱤᱧ ᱧᱮᱞ ᱮᱫᱟ, ᱛᱤᱱᱟᱹᱜ ᱟᱢᱮᱢ ᱮᱢᱚᱜ ᱠᱟᱱᱟ, ᱪᱮᱫ ᱚᱱᱟᱨᱮ ᱡᱟᱹᱥᱛᱤ ᱩᱱᱤᱭᱟᱜ ᱫᱷᱮᱭᱟᱱ ᱢᱮᱱᱟᱜ ᱛᱟᱭᱟ? ᱡᱩᱫᱤ ᱵᱚᱱ ᱧᱮᱞ ᱞᱮᱠᱷᱟᱡ, ᱱᱚᱝᱠᱟ ᱵᱟᱰᱟᱭᱚᱜ ᱠᱟᱱᱟ, ᱟᱵᱚ ᱛᱤᱱᱟᱹᱜ ᱵᱚᱱ ᱮᱢᱚᱜ ᱠᱟᱱᱟ, ᱚᱱᱟ ᱫᱚ ᱟᱹᱰᱤ ᱢᱟᱨᱟᱝ ᱠᱟᱛᱷᱟ ᱫᱚ ᱵᱟᱝ ᱠᱟᱱᱟ᱾ ᱢᱮᱱᱠᱷᱟᱱ ᱪᱮᱫ ᱞᱮᱠᱟᱱᱟᱜ ᱢᱚᱱᱮᱛᱮ, ᱚᱠᱟᱴᱟᱜ ᱚᱱᱛᱚᱨ ᱛᱮ ᱵᱚᱱ ᱮᱢᱚᱜ ᱠᱟᱱᱟ, ᱚᱱᱟ ᱟᱹᱰᱤ ᱢᱟᱨᱟᱝ ᱠᱟᱛᱷᱟ ᱠᱟᱱᱟ᱾ ᱟᱨ ᱚᱱᱟᱜᱮ ᱤᱥᱥᱚᱨ ᱫᱚ ᱟᱵᱚᱣᱟᱜ ᱡᱤᱭᱚᱱ ᱨᱮ ᱧᱮᱞ ᱥᱟᱱᱟᱭᱮᱫᱮ ᱠᱟᱱᱟ᱾ ᱟᱫᱚ ᱚᱱᱟ ᱠᱟᱛᱷᱟ ᱜᱮ ᱱᱚᱰᱮ ᱵᱚᱱ ᱪᱮᱫ ᱫᱟᱲᱮᱭᱟᱜᱼᱟ᱾ ᱛᱷᱚᱲᱟ ᱜᱟᱱ ᱮᱢᱚᱜ ᱨᱮᱭᱟᱜ ᱢᱚᱱᱮ ᱡᱚᱝ, ᱮᱢᱚᱜ ᱨᱮᱭᱟᱜ ᱯᱟᱨᱯᱟᱥ ᱵᱟᱵᱚᱛ ᱨᱮ ᱛᱷᱚᱲᱟ ᱜᱟᱱ ᱵᱚᱱ ᱦᱩᱫᱤᱥᱟ᱾ ᱪᱮᱫ ᱞᱮᱠᱟᱛᱮ ᱮᱢᱚᱜ ᱡᱟᱹᱨᱩᱲ ᱠᱟᱱᱟ? ᱤᱥᱥᱚᱨᱟᱜ ᱠᱟᱛᱷᱟ ᱨᱮᱵᱚᱱ ᱯᱟᱲᱦᱟᱣ ᱞᱮᱠᱷᱟᱡ, ᱯᱟᱹᱦᱤᱞ ᱡᱤᱱᱤᱥ ᱟᱵᱚ ᱵᱚᱱ ᱵᱟᱲᱟᱭ ᱧᱟᱢ ᱮᱫᱟ, ᱤᱥᱥᱚᱨ ᱫᱚ ᱟᱵᱚᱭ ᱧᱮᱞᱮᱫ ᱵᱚᱱᱟ, ᱛᱤᱨᱮᱵᱚᱱ ᱮᱢᱚᱜ ᱠᱟᱱᱟ, ᱢᱮᱱᱫᱟᱭ, "ᱥᱟᱨᱦᱟᱣ ᱥᱮᱞᱮᱫ ᱮᱢᱚᱜ ᱯᱮ᱾" ᱪᱮᱫᱟᱜ ᱡᱮ ᱯᱨᱚᱵᱷᱩ ᱫᱚ ᱟᱵᱚ ᱞᱟᱹᱜᱤᱫ ᱟᱭᱢᱟᱭ ᱪᱤᱠᱟᱣ ᱟᱠᱟᱫᱟ᱾ ᱪᱮᱫ ᱞᱮᱠᱟᱛᱮ ᱩᱱᱤᱭᱮ ᱪᱤᱠᱟᱣ ᱟᱠᱟᱫ, ᱚᱱᱟ ᱞᱮᱠᱟ ᱛᱮᱜᱮ ᱟᱢ ᱫᱚ ᱮᱢᱚᱜ ᱢᱮ᱾ ᱪᱮᱫ ᱞᱮᱠᱟᱛᱮ ᱯᱨᱚᱵᱷᱩ ᱫᱚ ᱟᱡᱨᱮᱱ ᱮᱥᱠᱟᱨ ᱦᱚᱯᱚᱱ, ᱵᱟᱵᱟ, ᱤᱥᱥᱚᱨ ᱵᱟᱵᱟ ᱫᱚ ᱟᱡᱨᱮᱱ ᱮᱥᱠᱟᱨ ᱦᱚᱯᱚᱱᱮ ᱮᱢ ᱮᱱᱟ, ᱟᱨ ᱚᱱᱟ ᱵᱚᱫᱚᱞ ᱛᱮ ᱡᱩᱫᱤ 10 ᱦᱤᱸᱥ ᱜᱮᱵᱚᱱ ᱮᱢᱚᱜ ᱠᱟᱱ ᱠᱷᱟᱱ, ᱯᱟᱥᱮᱡ ᱚᱱᱟ ᱛᱮᱫᱚ ᱵᱟᱵᱚᱱ ᱛᱩᱞᱱᱟ ᱫᱟᱲᱮᱭᱟᱜᱼᱟ᱾ ᱮᱠᱮᱱ 10 ᱦᱤᱸᱥ ᱮᱢ ᱠᱟᱛᱮ ᱫᱚ ᱱᱚᱣᱟ ᱵᱟᱵᱚᱱ ᱢᱮᱱ ᱫᱟᱲᱮᱭᱟᱜᱼᱟ ᱡᱮ, "ᱦᱮᱸ, ᱟᱭᱢᱟᱧ ᱮᱢ ᱠᱟᱫᱟ᱾" ᱢᱮᱱᱠᱷᱟᱱ ᱮᱱ ᱨᱮᱦᱚᱸ ᱤᱱᱟᱹ ᱦᱚᱸ ᱯᱟᱥᱮᱡ ᱟᱫᱚᱢ ᱚᱠᱛᱮ ᱨᱮ ᱵᱟᱝ ᱦᱩᱭᱩᱜ ᱠᱟᱱᱟ᱾ ᱯᱨᱚᱵᱷᱩ ᱫᱚ ᱠᱷᱚᱡᱚᱜ ᱠᱟᱱᱟ ᱡᱮᱢᱚᱱ ᱟᱵᱚ ᱫᱚ ᱢᱤᱫᱴᱮᱡ ᱥᱟᱨᱦᱟᱣ ᱢᱚᱱᱮᱭᱟᱱᱛᱮ, ᱢᱤᱫᱴᱮᱡ thanks ᱜᱤᱵᱷᱤᱝ ᱚᱱᱛᱚᱨ ᱛᱮ ᱡᱮᱢᱚᱱ ᱵᱚᱱ ᱮᱢ᱾ ᱫᱚᱥᱟᱨᱟᱜ ᱡᱤᱱᱤᱥ ᱚᱠᱟᱴᱟᱜ ᱤᱥᱚᱨᱟᱜ ᱠᱟᱛᱷᱟ ᱨᱮᱵᱚᱱ ᱵᱟᱰᱟᱭ ᱧᱟᱢ ᱮᱫᱟ, ᱛᱤᱨᱮᱵᱚᱱ ᱮᱢᱚᱜ ᱠᱟᱱᱟ, ᱮᱢᱚᱜ ᱨᱮᱭᱟᱜ ᱢᱚᱱᱮ ᱡᱚᱝ ᱱᱚᱣᱟ ᱦᱩᱭᱩᱜ ᱡᱟᱹᱨᱩᱲ ᱠᱟᱱᱟ ᱡᱮ ᱦᱟᱨᱥᱟᱞᱟᱜ ᱥᱮᱞᱮᱫ, ᱢᱤᱫᱴᱮᱡ ᱨᱟᱹᱥᱠᱟᱹ ᱥᱮᱞᱮᱫ ᱵᱚᱱ ᱮᱢᱚᱜ ᱢᱟ᱾ ᱠᱚᱨᱤᱱᱛᱷ ᱠᱚ ᱞᱟᱹᱜᱤᱫ ᱚᱠᱟᱴᱟᱜ ᱫᱚᱥᱟᱨᱟᱜ ᱪᱤᱴᱷᱤ ᱠᱟᱱᱟ, ᱯᱚᱞ ᱟᱯᱚᱥᱴᱚᱞᱟᱜ ᱠᱚᱨᱤᱱᱛᱷ ᱠᱚ ᱞᱟᱹᱜᱤᱫ ᱚᱠᱟᱴᱟᱜ ᱫᱚᱥᱟᱨᱟᱜ ᱪᱤᱴᱷᱤ ᱠᱟᱱᱟ, ᱚᱱᱟ ᱨᱮᱭᱟᱜ 9 ᱦᱟᱹᱴᱤᱧ ᱨᱮᱱᱟᱜ 7 ᱠᱟᱹᱞᱤ ᱵᱚᱱ ᱯᱟᱲᱦᱟᱣ ᱞᱮᱱᱠᱷᱟᱱ, ᱪᱟᱞᱟᱣᱮᱱ ᱫᱤᱱ ᱠᱚᱨᱮ ᱟᱵᱚ ᱫᱚ ᱱᱚᱣᱟ ᱠᱚ ᱠᱟᱛᱷᱟ ᱠᱷᱚᱱ ᱵᱚᱱ ᱟᱸᱡᱚᱢ ᱠᱟᱫᱟ ᱟᱨ ᱟᱹᱰᱤ ᱥᱯᱚᱥᱴ ᱛᱮᱵᱚᱱ ᱟᱸᱡᱚᱢ ᱠᱟᱫᱟ᱾ ᱱᱚᱰᱮ ᱵᱚᱱ ᱯᱟᱲᱦᱟᱣ ᱧᱟᱢ ᱮᱫᱟ, ᱢᱮᱱᱫᱟᱭ, ᱢᱤᱢᱤᱫ ᱦᱚᱲ ᱠᱚ ᱢᱚᱱ ᱨᱮ ᱚᱠᱟᱴᱟᱜ ᱠᱚ ᱜᱚᱴᱟ ᱟᱠᱟᱫᱟ, ᱚᱠᱟᱴᱟᱜ ᱠᱚ ᱜᱚᱴᱟ ᱟᱠᱟᱫ, ᱚᱱᱟ ᱞᱮᱠᱟ ᱜᱮ ᱠᱚ ᱮᱢᱚᱜ ᱢᱟ᱾ ᱚᱠᱚᱭ ᱦᱚᱸ ᱢᱚᱱ ᱫᱩᱠ ᱠᱟᱛᱮ ᱟᱞᱚᱭ ᱮᱢᱚᱜ ᱢᱟ᱾ ᱮᱱᱛᱮ ᱠᱷᱟᱨᱥᱟᱞᱟ ᱢᱚᱱ ᱛᱮ ᱮᱢᱚᱜ ᱠᱟᱹᱱᱤᱡ ᱜᱮ ᱤᱥᱥᱚᱨ ᱫᱚᱭ ᱫᱩᱞᱟᱹᱲᱤᱭᱟ᱾ ᱢᱤᱫ ᱞᱮᱠᱟᱛᱮ ᱢᱮᱱᱫᱟᱭ, ᱮᱢᱚᱜ ᱛᱮ ᱟᱵᱚ ᱫᱚ ᱤᱥᱥᱚᱨ ᱵᱚᱱ ᱠᱩᱥᱤ ᱦᱚᱪᱚ ᱫᱟᱲᱮᱭᱟᱭᱟ᱾ ᱢᱮᱱᱠᱷᱟᱱ ᱪᱮᱫ ᱞᱮᱠᱟ ᱮᱢᱚᱜ ᱛᱮ? ᱡᱟᱹᱨᱩᱲ ᱟᱹᱰᱤ ᱩᱛᱟᱹᱨ ᱮᱢ ᱠᱟᱛᱮ ᱦᱚᱸᱵᱚᱱ ᱤᱥᱥᱚᱨ ᱵᱚᱱ ᱠᱩᱥᱤ ᱦᱚᱪᱚ ᱫᱟᱲᱮᱭᱟᱭᱟ, ᱡᱩᱫᱤ ᱯᱩᱨᱟᱹ ᱚᱱᱛᱚᱨ ᱛᱮ ᱚᱱᱟ ᱵᱚᱱ ᱮᱢᱚᱜ ᱠᱟᱱ ᱠᱷᱟᱡ᱾ ᱟᱨ ᱡᱩᱫᱤ ᱦᱚᱲ ᱴᱷᱮᱱ ᱠᱷᱚᱡ ᱵᱟᱰᱟᱭ ᱦᱚᱪᱚ ᱞᱟᱹᱜᱤᱫ, ᱦᱚᱲ ᱡᱮᱢᱚᱱ ᱠᱚ ᱛᱷᱟᱭᱚᱭ, ᱦᱚᱲ ᱴᱷᱮᱱ ᱠᱷᱚᱡ ᱡᱩᱫᱤ ᱯᱨᱚᱥᱚᱝᱥᱟ, ᱦᱚᱲ ᱥᱟᱢᱟᱝ ᱨᱮ ᱡᱮᱢᱚᱱ, ᱢᱟᱱᱣᱟ ᱠᱚ ᱛᱟᱞᱟᱨᱮ ᱡᱮᱢᱚᱱ ᱢᱤᱫᱴᱮᱡ ᱯᱨᱚᱥᱚᱝᱥᱟ ᱧᱟᱢ ᱞᱟᱹᱜᱤᱫ ᱛᱮᱵᱚᱱ ᱮᱢᱚᱜ ᱠᱟᱱ ᱠᱷᱟᱡ, ᱛᱚᱵᱮ ᱫᱚ ᱚᱱᱟ ᱮᱢ ᱛᱮᱫᱚ ᱤᱥᱥᱚᱨ ᱫᱚ ᱵᱟᱭ ᱠᱩᱥᱤᱜ ᱠᱟᱱᱟ᱾ ᱮᱢᱚᱜ ᱚᱠᱟᱴᱟᱜ ᱛᱮ ᱟᱢᱮᱢ ᱠᱩᱥᱤ, ᱠᱷᱟᱨᱥᱟᱞᱟ ᱢᱚᱱᱮᱭᱟᱢ ᱛᱮ ᱟᱢᱮᱢ ᱮᱢ ᱫᱟᱲᱮᱭᱟᱜᱼᱟ᱾ ᱱᱚᱣᱟ ᱫᱚᱥᱟᱨ ᱡᱤᱱᱤᱥ ᱠᱟᱱᱟ ᱚᱠᱟᱴᱟᱜ ᱵᱚᱱ ᱵᱟᱰᱟᱭ ᱧᱟᱢ ᱮᱫᱟ᱾ ᱛᱮᱥᱟᱨᱟᱜ ᱡᱤᱱᱤᱥ ᱚᱠᱟᱴᱟᱜ ᱮᱢᱚᱜ ᱵᱟᱵᱚᱛ ᱨᱮ, ᱚᱱᱟ ᱨᱮᱭᱟᱜ ᱢᱚᱱᱮ ᱡᱚᱝ ᱪᱮᱫ ᱦᱩᱭᱩᱜ ᱡᱟᱹᱨᱩᱲ ᱠᱟᱱᱟ, ᱵᱚᱱ ᱯᱟᱲᱦᱟᱣᱟ ᱞᱩᱠ ᱮ ᱚᱞ ᱠᱟᱜ ᱵᱷᱟᱜᱮ ᱥᱚᱢᱵᱟᱫ, ᱞᱩᱠ ᱮ ᱚᱞ ᱠᱟᱜ ᱵᱷᱟᱜᱮ ᱥᱚᱢᱵᱟᱫ, ᱚᱱᱟ ᱨᱮᱭᱟᱜ 6 ᱦᱟᱹᱴᱤᱧ ᱨᱮᱱᱟᱜ 38 ᱠᱟᱹᱞᱤ ᱨᱮ᱾ ᱱᱚᱰᱮ ᱢᱮᱱᱫᱟ, ᱫᱟᱱ ᱮᱢᱚᱜ ᱯᱮ, ᱮᱸᱰᱮᱠᱷᱟᱱ ᱟᱯᱮ ᱦᱚᱸᱯᱮ ᱮᱢ ᱚᱪᱚᱜᱼᱟ᱾ ᱚᱛᱟ ᱠᱷᱟᱪᱚ ᱠᱷᱟᱪᱚᱣᱟᱜ, ᱚᱛᱟ ᱠᱷᱟᱪᱟᱣ ᱠᱷᱟᱪᱟᱣ ᱛᱮ, ᱨᱩᱠᱩ ᱨᱩᱠᱩ ᱛᱮ, ᱪᱩᱨᱩ ᱵᱩᱨᱩ ᱟᱛᱮ ᱠᱚ ᱜᱚᱪᱷᱟᱣ ᱟᱯᱮᱭᱟ᱾ ᱮᱱᱛᱮ ᱜᱚᱪᱷᱟᱣ ᱟᱯᱮ᱾ ᱮᱱᱛᱮ ᱪᱮᱫ ᱞᱮᱠᱟ ᱯᱮ ᱥᱚᱝ ᱟᱠᱚᱣᱟ, ᱚᱱᱠᱟ ᱜᱮ ᱟᱯᱮ ᱦᱚᱸᱠᱚ ᱥᱚᱝ ᱨᱩᱣᱟᱹᱲ ᱟᱯᱮᱭᱟ᱾ ᱟᱹᱰᱤ ᱢᱚᱡᱽ ᱩᱫᱟᱦᱚᱨᱚᱱ ᱱᱚᱰᱮ ᱢᱮᱱᱫᱟ ᱡᱮ ᱟᱢ ᱪᱮᱫ ᱞᱮᱠᱟᱛᱮ ᱮᱢᱚᱜ ᱢᱮ, ᱛᱤᱨᱮᱢ ᱮᱢᱚᱜᱼᱟ, ᱮᱠᱫᱚᱢ ᱱᱚᱝᱠᱟ ᱫᱚ ᱵᱟᱝ ᱮᱢᱚᱜ ᱦᱩᱭᱩᱜᱼᱟ ᱡᱮ, "ᱟᱪᱪᱷᱟ, ᱦᱮᱸ ᱢᱟ, ᱱᱚᱣᱟ ᱦᱚᱸ ᱛᱷᱚᱲᱟ ᱜᱟᱱᱤᱧ ᱡᱩᱴᱤᱡ ᱠᱟᱜ ᱜᱮ᱾" ᱯᱩᱨᱟᱹᱯᱩᱨᱤ ᱱᱚᱝᱠᱟ ᱮᱢᱚᱜ ᱢᱮ ᱡᱮ, "ᱢᱟ, ᱥᱟᱱᱟᱢᱟᱜ ᱜᱮ ᱦᱟᱛᱟᱣ ᱢᱮ᱾" ᱚᱱᱠᱟ ᱮᱢᱚᱜ ᱞᱟᱹᱜᱤᱫ ᱛᱮ ᱱᱚᱰᱮ ᱢᱮᱱ ᱦᱚᱪᱚᱭᱮᱫᱟ᱾ ᱟᱨ ᱚᱱᱟᱜᱮ ᱵᱚᱱ ᱯᱟᱲᱦᱟᱣ ᱧᱟᱢ ᱮᱫᱟ᱾ ᱢᱤᱫ ᱞᱮᱠᱟᱛᱮ ᱵᱚᱱ ᱢᱮᱱ ᱠᱮᱭᱟ, ᱦᱤᱱᱫᱤ ᱛᱮᱠᱚ ᱢᱮᱱᱟ ᱩᱫᱟᱨᱛᱟ ᱯᱩᱨᱵᱚᱠ ᱫᱮᱱᱟ, ᱢᱚᱛᱞᱚᱵ ᱯᱩᱨᱟᱹ ᱢᱚᱱᱮᱭᱟᱱᱛᱮ, ᱦᱮᱸ, ᱛᱤᱱᱟᱹᱜ ᱦᱩᱭ ᱫᱟᱲᱮᱭᱟᱜᱼᱟ, ᱦᱮᱸ, ᱯᱟᱥᱮ ᱮᱢᱚᱜ ᱞᱟᱹᱜᱤᱫ ᱛᱮ ᱞᱟᱦᱟ ᱠᱷᱚᱱ ᱜᱮᱢ ᱥᱟᱯᱲᱟᱣ ᱟᱠᱟᱱᱟ, ᱚᱱᱠᱟ ᱞᱮᱠᱟᱛᱮ ᱮᱢᱚᱜ᱾ ᱛᱤᱨᱮ ᱮᱢᱚᱜ ᱨᱮᱭᱟᱜ ᱚᱵᱥᱚᱨ ᱵᱚᱱ ᱧᱟᱢ ᱞᱮᱠᱷᱟᱡ, ᱥᱚᱢᱚᱭ ᱵᱚᱱ ᱧᱟᱢᱮᱫ ᱠᱟᱱ ᱠᱷᱟᱡ, ᱛᱚᱵᱮ ᱫᱚ ᱚᱱᱟ ᱫᱚ ᱢᱤᱫᱴᱮᱡ ᱚᱱᱟ ᱠᱚᱨᱚᱡ ᱢᱚᱴᱚᱡ ᱢᱚᱱᱮ ᱛᱮᱫᱚ ᱡᱮᱢᱚᱱ ᱟᱞᱚᱵᱚᱱ ᱮᱢᱚᱜ᱾ ᱟᱨ ᱱᱚᱰᱮ ᱚᱱᱟ ᱠᱟᱛᱷᱟ ᱦᱚᱸ ᱢᱮᱱ ᱦᱚᱪᱚᱭᱮᱫᱟ, ᱠᱚᱨᱤᱱᱛᱷ ᱠᱚ ᱞᱟᱹᱜᱤᱫ ᱚᱠᱟᱴᱟᱜ ᱟᱯᱚᱥᱴᱚᱞᱟᱜ ᱫᱚᱥᱟᱨᱟᱜ ᱪᱤᱴᱷᱤ ᱠᱟᱱᱟ, ᱚᱱᱟ ᱨᱮᱭᱟᱜ 9 ᱦᱟᱹᱴᱤᱧ ᱨᱮᱱᱟᱜ 6 ᱠᱟᱹᱞᱤ ᱵᱚᱱ ᱯᱟᱲᱦᱟᱣ ᱞᱮᱠᱷᱟᱱ, 7 ᱠᱟᱹᱞᱤ ᱵᱚᱱ ᱯᱟᱲᱦᱟᱣ ᱞᱮᱫᱟ, 6 ᱠᱟᱹᱞᱤ ᱨᱮ ᱯᱟᱲᱦᱟᱣ ᱞᱮᱠᱷᱟᱱ ᱚᱸᱰᱮ ᱢᱮᱱ ᱦᱚᱪᱚᱭᱮᱫᱟ, "ᱱᱚᱣᱟ ᱵᱟᱰᱟᱭ ᱠᱟᱜ ᱯᱮ, ᱚᱠᱚᱭ ᱠᱚᱨᱚᱡ ᱢᱚᱴᱚᱡ ᱠᱟᱛᱮᱭᱮ ᱮᱨ, ᱩᱱᱤ ᱫᱚ ᱠᱚᱨᱚᱡ ᱢᱚᱴᱚᱡ ᱠᱟᱛᱮ ᱜᱮ ᱤᱨ ᱦᱚᱸᱭ ᱤᱨᱟ᱾ ᱟᱨ ᱚᱠᱚᱭ ᱰᱷᱤᱨᱮ ᱮᱨ, ᱩᱱᱤ ᱫᱚ ᱰᱷᱤᱨ ᱜᱮ ᱤᱨᱟ᱾" ᱯᱟᱥᱮ ᱟᱹᱰᱤ ᱯᱩᱥᱴᱟᱹᱣ ᱛᱮ ᱵᱚᱱ ᱵᱩᱡᱷᱟᱹᱣ ᱧᱟᱢ ᱟᱠᱟᱫᱟ ᱡᱮ ᱟᱵᱚᱣᱟᱜ ᱮᱢᱚᱜ ᱨᱮ ᱩᱫᱟᱨᱛᱟ ᱯᱩᱨᱵᱚᱠ ᱮᱢᱚᱜ, ᱨᱟᱹᱥᱠᱟᱹ ᱥᱟᱞᱟᱜ ᱮᱢᱚᱜ, ᱠᱚᱨᱚᱡ ᱢᱚᱴᱚᱡ ᱠᱟᱛᱮ ᱫᱚ ᱵᱟᱝ, ᱵᱤᱪᱠᱚᱢ ᱵᱟᱹᱲᱛᱤ ᱮᱢᱚᱜ ᱵᱟᱵᱚᱛ ᱨᱮ ᱛᱤᱨᱮᱵᱚᱱ ᱮᱢ ᱞᱮᱠᱷᱟᱱ, ᱚᱱᱮ ᱚᱱᱟ ᱢᱚᱱᱮ ᱡᱚᱝ ᱦᱩᱭᱩᱜ ᱡᱟᱹᱨᱩᱲ ᱠᱟᱱᱟ᱾ ᱤᱱᱟᱹ ᱠᱟᱛᱮ ᱯᱩᱱᱟᱜ ᱡᱤᱱᱤᱥ ᱵᱚᱱ ᱵᱟᱰᱟᱭ ᱧᱟᱢ ᱮᱫᱟ ᱡᱮ ᱮᱢᱚᱜ ᱨᱮᱭᱟᱜ ᱢᱚᱱᱮ ᱡᱚᱝ ᱨᱮ ᱢᱤᱫᱴᱮᱡ ᱥᱮᱠᱨᱤᱯᱷᱤᱥᱤᱭᱟᱞᱤ ᱮᱢᱚᱜ ᱦᱚᱸ ᱟᱹᱰᱤ ᱡᱟᱹᱨᱩᱲ ᱜᱮᱭᱟ᱾ ᱱᱚᱝᱠᱟ ᱞᱮᱠᱟᱛᱮ ᱵᱚᱱ ᱮᱢ, ᱚᱠᱟᱴᱟᱜ ᱛᱮ ᱡᱮᱢᱚᱱ ᱦᱟᱹᱥᱩ ᱞᱮᱠᱟ ᱵᱚᱱ ᱟᱴᱠᱟᱨ ᱧᱟᱢ᱾ ᱯᱟᱥᱮ ᱨᱟᱺᱰᱤ ᱢᱟᱹᱭ ᱡᱤᱣᱤ ᱛᱤᱨᱮ ᱮᱢ ᱮᱱᱟ, ᱩᱱᱤᱭᱟᱜ ᱫᱚ ᱤᱱᱟᱹ ᱜᱮ ᱛᱟᱦᱮᱸ ᱠᱟᱱ ᱛᱟᱭᱟ, ᱚᱠᱟᱴᱟᱜ ᱛᱮᱫᱚ ᱩᱱᱤ ᱫᱚ ᱡᱤᱣᱮᱫ ᱮ ᱛᱟᱦᱮᱸ ᱠᱚᱜᱼᱟ᱾ ᱮᱱ ᱦᱤᱞᱳᱜ ᱨᱮᱭᱟᱜ ᱡᱚᱢᱟᱜ ᱤᱱᱟᱹ ᱛᱮᱜᱮ ᱯᱟᱥᱮ ᱠᱩᱞᱟᱹᱣ ᱠᱚᱜᱼᱟ᱾ ᱢᱮᱱᱠᱷᱟᱱ ᱚᱱᱟ ᱦᱚᱸ ᱩᱱᱤ ᱮᱢ ᱮᱱᱟ᱾ ᱛᱤᱨᱮ ᱮᱢᱚᱜ ᱠᱟᱱ ᱠᱷᱟᱡ, ᱛᱚᱵᱮ ᱫᱚ ᱯᱟᱥᱮᱡ ᱦᱩᱫᱤᱥ ᱫᱟᱭ, ᱤᱧ ᱢᱟ ᱥᱟᱱᱟᱢᱟᱜ ᱜᱮ ᱤᱧ ᱮᱢ ᱮᱱᱟ᱾ ᱚᱠᱟᱴᱟᱜ ᱤᱧ ᱮᱢ ᱮᱱᱟ, ᱚᱱᱟ ᱫᱚ ᱤᱧᱟᱹᱜ ᱥᱟᱱᱟᱢᱟᱜ ᱜᱮ ᱛᱟᱦᱮᱸ ᱠᱟᱱᱟ, ᱚᱱᱟ ᱡᱚᱛᱚ ᱜᱤᱧ ᱮᱢ ᱮᱱᱟ᱾ ᱚᱱᱠᱟ ᱞᱮᱠᱟᱛᱮ ᱩᱱᱤᱭᱟᱜ ᱚᱱᱛᱚᱨ ᱨᱮ ᱯᱟᱥᱮᱡ ᱚᱱᱟ ᱫᱚ ᱢᱤᱫᱴᱮᱡ ᱦᱟᱹᱥᱩ ᱞᱮᱠᱟᱭ ᱟᱴᱠᱟᱨ ᱟᱠᱟᱫᱟ᱾ ᱢᱤᱫᱴᱮᱡ ᱥᱮᱠᱨᱤᱯᱷᱤᱥᱤᱭᱟᱞ ᱜᱤᱵᱷᱤᱝ ᱟᱹᱰᱤ ᱛᱮᱫ ᱜᱮ ᱡᱟᱹᱨᱩᱲᱟ᱾ ᱡᱤᱥᱩ ᱱᱚᱰᱮ ᱛᱤᱨᱮ ᱧᱮᱞ ᱫᱟᱭ, ᱱᱩᱭ ᱨᱟᱺᱰᱤ ᱢᱟᱹᱭᱡᱤᱣ ᱛᱤᱱᱟᱹᱜ ᱮ ᱮᱢ ᱮᱱᱟ, ᱚᱱᱟ ᱛᱮᱫᱚ ᱵᱟᱭ ᱯᱨᱚᱵᱷᱟᱵᱤᱛ ᱠᱟᱱᱟᱭ, ᱚᱱᱟ ᱛᱮᱫᱚ ᱵᱟᱭ ᱵᱚᱞᱮ ᱠᱩᱥᱤᱭᱮᱱᱟᱭ᱾ ᱢᱮᱱᱠᱷᱟᱱ ᱩᱱᱤ ᱨᱟᱺᱰᱤ ᱢᱟᱹᱭᱡᱤᱣ ᱫᱚ ᱚᱠᱟᱴᱟᱜ ᱟᱭᱟᱜ ᱡᱟᱹᱨᱩᱲᱟᱜ ᱛᱟᱦᱮᱸ ᱠᱟᱱᱟ, ᱚᱱᱟ ᱜᱮᱭ ᱮᱢ ᱮᱱᱟ, ᱚᱱᱮ ᱚᱱᱟᱛᱮ ᱡᱤᱥᱩ ᱫᱚ ᱠᱩᱥᱤᱭᱮᱱᱟ᱾ ᱩᱱᱤᱭᱟᱜ ᱥᱟᱱᱟᱢᱟᱜ ᱡᱟᱹᱨᱩᱲᱟᱜ ᱫᱚ ᱤᱱᱟᱹ ᱜᱮ ᱛᱟᱦᱮᱸ ᱠᱟᱱᱟ, ᱢᱮᱱᱠᱷᱟᱱ ᱚᱱᱟ ᱜᱮ ᱩᱱᱤ ᱫᱚ ᱮᱢ ᱮᱱᱟ᱾ ᱠᱤᱥᱟᱹᱬ ᱦᱚᱲ ᱫᱚ ᱟᱭᱢᱟ ᱩᱛᱟᱹᱨ ᱠᱷᱚᱱ ᱡᱟᱣ ᱩᱰᱤᱡ ᱠᱚ ᱮᱢ ᱞᱮᱱᱟ, ᱢᱮᱱᱠᱷᱟᱱ ᱱᱩᱭ ᱫᱚ ᱥᱟᱱᱟᱢᱟᱜ ᱠᱷᱚᱱ ᱚᱱᱟ ᱥᱟᱱᱟᱢᱟᱜ ᱜᱮ ᱮᱢ ᱮᱱᱟ᱾ ᱟᱨ ᱚᱱᱮ ᱚᱱᱟ ᱠᱟᱱᱟ ᱮᱢᱚᱜ ᱨᱮᱭᱟᱜ ᱢᱚᱱᱮ ᱡᱚᱝ ᱫᱚ, ᱥᱮᱠᱨᱤᱯᱷᱤᱥᱤᱭᱟᱞ ᱮᱢᱚᱜ ᱫᱚ ᱚᱱᱮ ᱚᱱᱟ ᱠᱟᱱᱟ᱾ ᱱᱩᱭ ᱨᱟᱺᱰᱤ ᱢᱟᱹᱭᱡᱤᱣ ᱫᱚ ᱚᱠᱟᱴᱟᱜ ᱟᱭᱟᱜ ᱡᱚᱛᱚ ᱛᱟᱦᱮᱸ ᱠᱟᱱᱟ, ᱡᱚᱛᱚ ᱜᱮ ᱮᱢ ᱮᱱᱟᱭ᱾ ᱟᱨ ᱚᱱᱟ ᱤᱭᱟᱹᱛᱮ ᱯᱨᱚᱵᱷᱩ ᱡᱤᱥᱩ ᱢᱟᱥᱤᱭᱟᱜ ᱚᱠᱟᱴᱟᱜ ᱫᱷᱮᱭᱟᱱ ᱛᱟᱦᱮᱸ ᱠᱟᱱ, ᱚᱱᱟ ᱫᱷᱮᱭᱟᱱ ᱫᱚ ᱚᱨ ᱠᱮᱫᱟᱭ᱾ ᱢᱤᱫ ᱞᱮᱠᱟᱛᱮ ᱯᱨᱚᱵᱷᱩ ᱡᱤᱥᱩ ᱢᱟᱥᱤ ᱫᱚ ᱯᱨᱚᱵᱷᱟᱵᱤᱛ ᱮᱱᱟᱭ ᱩᱱᱤᱭᱟᱜ ᱮᱢᱚᱜ ᱨᱮ᱾ ᱟᱹᱰᱤ ᱩᱛᱟᱹᱨ ᱥᱚᱢᱚᱭ ᱟᱵᱚ ᱦᱚᱸᱵᱚᱱ ᱮᱢᱚᱜ ᱠᱟᱱ ᱜᱮᱭᱟ, ᱢᱮᱱᱠᱷᱟᱱ ᱮᱢ ᱚᱠᱛᱮ ᱨᱮ ᱯᱟᱥᱮᱡ ᱟᱵᱚ ᱫᱚ ᱤᱥᱥᱚᱨ ᱵᱟᱵᱚᱱ ᱯᱨᱚᱵᱷᱟᱵᱤᱛ ᱫᱟᱲᱮᱣᱟᱭ ᱠᱟᱱᱟ᱾ ᱡᱩᱫᱤ ᱟᱢ ᱱᱚᱣᱟ ᱢᱮᱱᱛᱮᱢ ᱠᱚᱭᱚᱜ ᱦᱚᱨ ᱨᱮ ᱢᱮᱱᱟᱢᱟ ᱡᱮ ᱛᱤᱨᱮ ᱟᱹᱰᱤ ᱩᱛᱟᱹᱨ ᱦᱩᱭᱩᱜ ᱛᱤᱧᱟᱹ ᱱᱟᱦᱟᱜ, ᱛᱤᱨᱮ ᱵᱟᱹᱲᱛᱤ ᱦᱩᱭᱩᱜ ᱛᱤᱧᱟᱹ ᱱᱟᱦᱟᱜ, ᱛᱚᱵᱮ ᱤᱧ ᱫᱚᱧ ᱮᱢᱚᱜᱼᱟ᱾ ᱡᱩᱫᱤ ᱚᱱᱠᱟᱱᱟᱜ ᱦᱩᱫᱤᱥ ᱛᱮ ᱡᱩᱫᱤ ᱟᱢᱮᱢ ᱠᱚᱭᱚᱜ ᱦᱚᱨ ᱨᱮ ᱢᱮᱱᱟᱢᱟ ᱮᱢᱚᱜ ᱞᱟᱹᱜᱤᱫ ᱛᱮ, ᱛᱚᱵᱮ ᱫᱚ ᱟᱢ ᱫᱚ ᱟᱹᱰᱤ ᱢᱟᱨᱟᱝ ᱥᱚᱢᱚᱥᱭᱟ ᱨᱮᱭᱟᱜ ᱮᱢ ᱥᱟᱢᱱᱟᱭᱟ᱾ ᱟᱢᱟᱜ ᱡᱤᱭᱚᱱ ᱨᱮ ᱯᱟᱥᱮᱡ ᱥᱚᱢᱚᱥᱭᱟ ᱦᱮᱡ ᱟᱢᱟ᱾ ᱪᱮᱫᱟᱜ ᱡᱮ ᱟᱢ ᱚᱠᱟᱴᱟᱢ ᱦᱩᱫᱤᱥᱮᱫ ᱠᱟᱱ ᱡᱮ ᱟᱹᱰᱤ ᱡᱟᱹᱥᱛᱤ ᱜᱮᱭᱟ ᱮᱢᱚᱜ ᱞᱟᱹᱜᱤᱫ ᱛᱮ, ᱛᱚᱵᱮ ᱫᱚ ᱟᱢ ᱫᱚ ᱟᱢᱟᱜ ᱡᱤᱭᱚᱱ ᱨᱮ ᱛᱤᱥ ᱨᱮᱜᱮ ᱵᱟᱢ ᱛᱤᱨᱯᱤᱛᱚᱜᱼᱟ᱾ ᱥᱚᱱᱛᱩᱥᱴᱤ ᱫᱚ ᱵᱟᱢ ᱟᱹᱭᱠᱟᱹᱣᱟ᱾ ᱟᱨ ᱛᱤᱨᱮ ᱟᱢ ᱴᱷᱮᱱ ᱱᱟᱦᱟᱜ ᱡᱟᱹᱥᱛᱤ ᱦᱩᱭᱩᱜ ᱛᱟᱢᱟ, ᱟᱹᱰᱤ ᱵᱟᱹᱲᱛᱤ ᱦᱩᱭᱩᱜ ᱛᱟᱢᱟ, ᱟᱨ ᱛᱤᱨᱮ ᱮᱢᱚᱜ ᱨᱮᱭᱟᱜ ᱚᱵᱥᱚᱨ ᱦᱤᱡᱩᱜᱼᱟ, ᱮᱢᱚᱜ ᱨᱮᱭᱟᱜ ᱢᱚᱠᱟ ᱦᱤᱡᱩᱜᱼᱟ, ᱛᱚᱵᱮ ᱟᱢ ᱫᱚ ᱱᱚᱝᱠᱟᱢ ᱟᱴᱠᱟᱨᱟ, ᱯᱟᱥᱮᱡ ᱮᱢᱚᱜ ᱞᱟᱹᱜᱤᱫ ᱱᱚᱣᱟ ᱫᱚ ᱟᱹᱰᱤ ᱩᱛᱟᱹᱨ ᱜᱮᱭᱟ, ᱚᱱᱟ ᱤᱭᱟᱹᱛᱮ ᱵᱟᱝ ᱮᱢᱚᱜ ᱡᱟᱹᱨᱩᱲ ᱠᱟᱱᱟ᱾ ᱟᱨ ᱚᱱᱟ ᱤᱭᱟᱹᱛᱮ ᱵᱮᱦᱛᱚᱨ ᱫᱚ ᱪᱮᱫ ᱦᱩᱭᱩᱜᱼᱟ? ᱵᱷᱟᱹᱜᱤᱭᱟᱜ ᱫᱚ ᱪᱮᱫ ᱦᱩᱭᱩᱜᱼᱟ? ᱵᱷᱟᱹᱜᱤᱭᱟᱜ ᱫᱚ ᱱᱚᱣᱟ ᱜᱮ ᱦᱩᱭᱩᱜᱼᱟ, ᱚᱠᱟᱴᱟᱜ ᱟᱢ ᱴᱷᱮᱱ ᱦᱮᱱᱟᱜᱼᱟ, ᱚᱱᱟ ᱫᱚ ᱯᱨᱚᱵᱷᱩ ᱞᱟᱹᱜᱤᱫ, ᱤᱥᱥᱚᱨ ᱞᱟᱹᱜᱤᱫ ᱟᱢ ᱫᱚ ᱮᱢᱚᱜ ᱢᱮ᱾ ᱪᱮᱫᱟᱜ ᱡᱮ ᱡᱤᱭᱚᱱ ᱨᱮ ᱚᱠᱟᱴᱟᱜ ᱟᱢ ᱴᱷᱮᱱ ᱦᱮᱱᱟᱜ, ᱚᱱᱟ ᱫᱚ ᱥᱟᱱᱟᱢᱟᱜ ᱜᱮ ᱯᱨᱚᱵᱷᱩᱣᱟᱜ ᱮᱢᱟᱜ ᱠᱟᱱᱟ᱾ ᱟᱨ ᱚᱱᱟ ᱤᱭᱟᱹᱛᱮ ᱮᱠᱮᱱ 10 ᱦᱤᱸᱥ ᱮᱢᱚᱜ ᱨᱮᱫᱚ ᱟᱞᱚᱵᱚᱱ ᱦᱩᱫᱤᱥ, ᱟᱞᱚᱵᱚᱱ ᱵᱟᱹᱲᱛᱤ, ᱟᱞᱚᱵᱚᱱ ᱪᱤᱱᱛᱟᱹᱭ ᱢᱟ᱾ ᱛᱮᱦᱮᱧ ᱯᱟᱥᱮᱡ 10 ᱦᱤᱸᱥ ᱠᱷᱚᱱ ᱵᱟᱹᱲᱛᱤ ᱤᱥᱚᱨ ᱵᱟᱵᱟ ᱫᱚ ᱟᱵᱚᱭ ᱫᱤᱥᱟᱹ ᱦᱚᱪᱚᱭᱮᱫ ᱵᱚᱱ ᱠᱟᱱᱟ᱾ ᱡᱟᱦᱟᱸᱭ ᱦᱚᱲ ᱤᱥᱚᱨ ᱞᱟᱹᱜᱤᱫ ᱵᱟᱭ ᱮᱢ ᱫᱟᱲᱮᱭᱟᱜ ᱠᱟᱱ ᱠᱷᱟᱡ, ᱱᱚᱣᱟ ᱠᱟᱨᱚᱱ ᱛᱮ ᱵᱟᱭ ᱮᱢ ᱫᱟᱲᱮᱭᱟᱜ ᱠᱟᱱᱟ, ᱪᱮᱫᱟᱜ ᱡᱮ ᱩᱱᱤ ᱫᱚ ᱟᱭᱟᱜ ᱡᱤᱭᱚᱱ ᱯᱟᱥᱮᱡ ᱤᱥᱚᱨ ᱞᱟᱹᱜᱤᱫ ᱵᱟᱭ ᱮᱢ ᱟᱠᱟᱱᱟ᱾ ᱛᱤᱨᱮ ᱟᱵᱚ ᱯᱨᱚᱵᱷᱩ ᱡᱤᱥᱩ ᱢᱟᱹᱥᱤ ᱞᱟᱹᱜᱤᱫ ᱟᱯᱱᱟᱨᱟᱜ ᱡᱤᱭᱚᱱ ᱵᱚᱱ ᱥᱩᱯᱨᱩᱫᱟ, ᱟᱯᱱᱟᱨᱟᱜ ᱥᱟᱨᱮᱡ ᱡᱤᱭᱚᱱ ᱤᱥᱚᱨᱟᱜ ᱛᱤ ᱨᱮᱵᱚᱱ ᱡᱤᱢᱟᱹᱭᱟ, ᱛᱚᱵᱮ ᱫᱚ ᱱᱚᱣᱟ ᱫᱚ ᱥᱟᱹᱨᱤ ᱠᱟᱛᱷᱟ ᱠᱟᱱᱟ᱾ ᱮᱢᱚᱜ ᱨᱮᱭᱟᱜ ᱪᱷᱮᱛᱨᱚ ᱨᱮᱦᱚᱸ, ᱮᱢᱚᱜ ᱞᱟᱹᱜᱤᱫ ᱛᱮᱦᱚᱸ ᱟᱵᱚ ᱫᱚ ᱟᱹᱰᱤ ᱤᱢᱟᱱᱫᱟᱨᱤ ᱥᱟᱞᱟᱜ, ᱥᱟᱹᱨᱤ ᱟᱨ ᱢᱤᱫᱴᱮᱡ ᱦᱩᱠᱩᱢ ᱵᱟᱛᱟᱣᱤᱡ ᱦᱚᱲ ᱞᱮᱠᱟ ᱟᱵᱚ ᱫᱚᱵᱚᱱ ᱮᱢ ᱫᱟᱲᱮᱭᱟᱜᱼᱟ᱾ ᱱᱚᱣᱟ ᱫᱚ ᱟᱹᱰᱤ ᱥᱟᱹᱨᱤᱭᱟᱜ ᱠᱟᱛᱷᱟ ᱠᱟᱱᱟ, ᱚᱠᱟ ᱫᱚ ᱤᱥᱚᱨᱟᱜ ᱠᱟᱛᱷᱟ ᱨᱮᱵᱚᱱ ᱵᱟᱰᱟᱭ ᱧᱟᱢ ᱮᱫᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱡᱩᱫᱤ ᱟᱵᱚ ᱢᱚᱫᱽᱫᱷᱮ ᱨᱮ ᱡᱟᱦᱟᱸᱭ ᱜᱮ ᱡᱩᱫᱤ ᱮᱢᱚᱜ ᱨᱮᱭᱟᱜ ᱢᱤᱫᱴᱮᱡ ᱨᱩᱣᱟᱹ ᱨᱮ ᱡᱩᱫᱤ ᱢᱮᱱᱟᱢ ᱠᱷᱟᱡ, ᱵᱟᱢ ᱮᱢ ᱫᱟᱲᱮᱭᱟᱜ ᱠᱟᱱᱟ, ᱚᱱᱟ ᱫᱚ ᱢᱤᱫᱴᱮᱡ ᱨᱳᱜᱽ ᱠᱟᱱᱟ᱾ ᱡᱩᱫᱤ ᱚᱱᱟ ᱨᱳᱜᱽ ᱨᱮ ᱢᱮᱱᱟᱢ ᱠᱷᱟᱡ, ᱛᱚᱵᱮ ᱚᱱᱟ ᱞᱟᱹᱜᱤᱫ ᱛᱮ ᱮᱠᱮᱱ ᱡᱤᱥᱩ ᱜᱮ ᱟᱢᱮ ᱜᱚᱲᱚ ᱫᱟᱲᱮᱭᱟᱢᱟ᱾ ᱡᱤᱥᱩ ᱜᱮ ᱟᱵᱚᱭᱮ ᱜᱚᱲᱚ ᱫᱟᱲᱮᱭᱟᱵᱚᱱᱟ ᱟᱨ ᱚᱱᱟ ᱨᱳᱜᱽ ᱠᱷᱚᱡ ᱪᱷᱟᱰᱟᱣ ᱵᱚᱱᱟ᱾ ᱪᱮᱫᱟᱜ ᱡᱮ ᱩᱱᱤ ᱫᱚ ᱰᱚᱠᱴᱚᱨ ᱠᱟᱱᱟᱭ, ᱩᱱᱤ ᱫᱚ ᱵᱮᱫ ᱠᱟᱱᱟᱭ᱾ ᱩᱱᱤ ᱫᱚ ᱟᱵᱚ ᱵᱟᱝ ᱮᱢᱚᱜ ᱨᱮᱭᱟᱜ ᱚᱠᱟᱴᱟᱜ ᱨᱩᱣᱟᱹ ᱨᱮ ᱢᱮᱱᱟᱜ ᱵᱚᱱ, ᱚᱱᱟ ᱠᱚ ᱠᱷᱚᱱ ᱪᱟᱸᱜᱟᱭᱮ ᱮᱢ ᱫᱟᱲᱮᱭᱟᱵᱚᱱᱟ, ᱵᱩᱜᱤ ᱦᱚᱪᱚ ᱫᱟᱲᱮᱭᱟᱵᱚᱱᱟ᱾ ᱟᱨ ᱚᱱᱟ ᱤᱭᱟᱹᱛᱮ ᱫᱮᱞᱟ, ᱱᱚᱣᱟ ᱞᱟᱹᱜᱤᱫ ᱛᱮ ᱡᱩᱫᱤ ᱡᱟᱦᱟᱱᱟᱜ ᱟᱵᱚ ᱨᱮ ᱱᱤᱡᱚᱨ ᱵᱚᱱ ᱦᱩᱫᱤᱥᱮᱫ ᱠᱟᱱ ᱠᱷᱟᱡ, ᱤᱥᱚᱨ ᱴᱷᱮᱱ ᱵᱚᱱ ᱦᱤᱡᱩᱜ ᱢᱟ᱾ ᱮᱱᱛᱮ ᱩᱱᱤ ᱜᱮ ᱟᱵᱚᱭᱮ ᱜᱚᱲᱚ ᱫᱟᱲᱮᱭᱟᱵᱚᱱᱟ᱾ ᱟᱨ ᱚᱱᱠᱟ ᱞᱮᱠᱟᱛᱮ ᱪᱮᱫ ᱞᱮᱠᱟ ᱤᱥᱚᱨᱮ ᱢᱮᱱ ᱠᱮᱫ, ᱪᱮᱫ ᱞᱮᱠᱟ ᱮᱛᱚᱦᱚᱵ ᱨᱮᱵᱚᱱ ᱧᱮᱞᱮᱫ ᱠᱟᱱ ᱛᱟᱦᱮᱱᱟ, ᱟᱵᱚᱣᱟᱜ ᱚᱠᱟᱴᱟᱜ ᱴᱟᱠᱟ ᱯᱚᱭᱥᱟ ᱠᱟᱱᱟ, ᱟᱵᱚᱣᱟᱜ ᱚᱠᱟᱴᱟᱜ ᱫᱷᱚᱱ ᱥᱚᱢᱯᱚᱛᱤ ᱠᱟᱱᱟ, ᱚᱱᱟ ᱨᱮᱦᱚᱸ ᱤᱥᱚᱨᱟᱜ ᱢᱮᱫ ᱫᱚ ᱯᱷᱳᱠᱟᱥ ᱠᱟᱱᱟ᱾ ᱥᱯᱚᱴᱞᱟᱭᱤᱴ ᱚᱸᱰᱮ ᱞᱟᱜᱟᱣ ᱢᱮᱱᱟᱜᱼᱟ᱾ ᱟᱵᱚᱣᱟᱜ ᱴᱟᱠᱟ ᱯᱚᱭᱥᱟ ᱨᱮᱦᱚᱸ ᱤᱥᱚᱨᱮ ᱟᱭᱟᱜ ᱢᱮᱫ ᱫᱚᱦᱚ ᱠᱟᱫᱟᱭ, ᱩᱱᱤ ᱧᱮᱞᱮᱫ ᱠᱟᱫᱟᱭ ᱪᱮᱫ ᱞᱮᱠᱟᱛᱮ ᱚᱱᱟ ᱫᱚ ᱞᱟᱲᱪᱟᱲᱚᱜ ᱠᱟᱱᱟ, ᱪᱮᱫ ᱞᱟᱹᱜᱤᱫ ᱛᱮ ᱵᱟᱹᱲᱛᱤ ᱫᱚ ᱞᱟᱲᱪᱟᱲᱚᱜ ᱠᱟᱱᱟ, ᱟᱯᱱᱟᱨᱟᱜ ᱦᱚᱲᱢᱚ ᱞᱟᱹᱜᱤᱫ, ᱟᱯᱱᱟᱨᱟᱜ ᱥᱩᱠ ᱥᱩᱵᱤᱫᱷᱟ ᱞᱟᱹᱜᱤᱫ, ᱥᱮ ᱤᱥᱚᱨᱟᱜ ᱠᱟᱹᱢᱤ ᱞᱟᱹᱜᱤᱫ, ᱤᱥᱚᱨᱟᱜ ᱢᱟᱱᱚᱛ ᱟᱨ ᱢᱚᱦᱤᱢᱟ ᱚᱱᱟᱛᱮ ᱦᱩᱭᱩᱜ ᱠᱟᱱᱟ, ᱚᱱᱟ ᱞᱟᱹᱜᱤᱫ ᱞᱟᱲᱪᱟᱲᱚᱜ ᱠᱟᱱᱟ᱾ ᱟᱵᱚ ᱫᱚ ᱵᱟᱝ ᱦᱤᱲᱤᱧ ᱡᱟᱹᱨᱩᱲ ᱠᱟᱱ ᱛᱟᱵᱚᱱᱟ, ᱢᱤᱫ ᱫᱤᱱ ᱦᱤᱞᱳᱜ ᱪᱮᱫ ᱞᱮᱠᱟ ᱟᱵᱚᱣᱟᱜ ᱡᱤᱭᱚᱱ ᱨᱮᱭᱟᱜ ᱥᱟᱱᱟᱢᱟᱜ ᱨᱮ ᱤᱥᱚᱨ ᱵᱟᱵᱟ ᱢᱮᱱᱫᱟᱭ, ᱪᱮᱫ ᱪᱮᱫ ᱠᱚᱢ ᱪᱤᱠᱟᱣ ᱠᱟᱫᱟ, ᱚᱱᱟ ᱨᱮᱭᱟᱜ ᱞᱮᱠᱷᱟᱧ ᱦᱟᱛᱟᱣᱟ, ᱚᱱᱟ ᱨᱮᱭᱟᱜ ᱤᱧ ᱵᱤᱪᱟᱹᱨᱟ᱾ ᱢᱤᱫ ᱫᱤᱱ ᱦᱤᱞᱳᱜ ᱟᱵᱚᱣᱟᱜ ᱫᱷᱚᱱ ᱨᱮᱭᱟᱜ, ᱟᱵᱚᱣᱟᱜ ᱴᱟᱠᱟ ᱯᱚᱭᱥᱟ ᱨᱮᱭᱟᱜ, ᱟᱵᱚᱣᱟᱜ ᱥᱚᱢᱯᱚᱛᱤ ᱨᱮᱭᱟᱜ ᱦᱚᱸ ᱦᱤᱥᱟᱹᱵ ᱩᱱᱤᱭᱮ ᱦᱟᱛᱟᱣᱟ᱾ ᱪᱮᱫ ᱮᱱ ᱦᱤᱞᱳᱜ ᱛᱤᱨᱮ ᱵᱤᱪᱟᱹᱨ ᱦᱩᱭᱩᱜ ᱛᱟᱵᱚᱱᱟ, ᱟᱵᱚᱣᱟᱜ ᱴᱟᱠᱟ ᱯᱚᱭᱥᱟ ᱵᱟᱵᱚᱛ ᱨᱮ ᱛᱤᱨᱮ ᱜᱟᱞᱢᱟᱨᱟᱣᱟᱭ ᱯᱨᱚᱵᱷᱩ, ᱪᱮᱫ ᱟᱵᱚ ᱫᱚᱵᱚᱱ ᱛᱤᱸᱜᱩ ᱴᱟᱨᱦᱟᱣ ᱫᱟᱲᱮᱭᱟᱜᱼᱟ? ᱪᱮᱫ ᱟᱵᱚ ᱫᱚᱵᱚᱱ ᱥᱟᱢᱱᱟ ᱫᱟᱲᱮᱭᱟᱜ ᱜᱮᱭᱟ? ᱡᱚᱵᱟᱵ ᱵᱚᱱ ᱮᱢ ᱫᱟᱲᱮᱭᱟᱜᱼᱟ? ᱟᱨ ᱚᱱᱟ ᱤᱭᱟᱹᱛᱮ ᱯᱟᱥᱮᱡ ᱤᱥᱚᱨ ᱟᱵᱚᱭ ᱜᱚᱲᱚ ᱟᱵᱚᱱ ᱠᱟᱱᱟ, ᱫᱮᱞᱟ ᱟᱵᱚᱣᱟᱜ ᱴᱟᱠᱟ ᱯᱚᱭᱥᱟ ᱛᱮ ᱤᱥᱚᱨ ᱵᱚᱱ ᱢᱟᱱᱚᱛ ᱵᱚᱱ ᱮᱢᱟᱣᱟᱭ᱾ ᱢᱤᱫᱴᱮᱡ ᱚᱱᱠᱟᱱᱟᱜ ᱢᱚᱱᱮ ᱡᱚᱝ ᱵᱚᱱ ᱫᱚᱦᱚᱭ, ᱚᱠᱟᱴᱟᱜ ᱛᱮ ᱤᱥᱚᱨᱮ ᱠᱩᱥᱤ, ᱤᱥᱚᱨᱟᱜ ᱦᱩᱠᱩᱢ ᱞᱮᱠᱟᱛᱮ ᱱᱚᱣᱟ ᱠᱟᱹᱢᱤ ᱦᱚᱸᱵᱚᱱ ᱯᱩᱨᱟᱹᱣ ᱫᱟᱲᱮᱭᱟᱜᱼᱟ᱾ ᱤᱥᱚᱨ ᱵᱟᱵᱟ ᱟᱵᱚ ᱥᱟᱱᱟᱢ ᱦᱚᱲᱮ ᱜᱚᱲᱚ ᱟᱵᱚᱱ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱨᱮ ᱢᱮᱱᱟᱢ ᱤᱥᱚᱨ ᱵᱟᱵᱟ, ᱟᱢ ᱞᱮ ᱥᱟᱨᱦᱟᱣ ᱢᱮ ᱠᱟᱱᱟ᱾ ᱮᱱᱛᱮ ᱯᱨᱚᱵᱷᱩ, ᱟᱢ ᱫᱚ ᱫᱟᱲᱮᱭᱟᱱᱤ ᱤᱥᱚᱨ ᱠᱟᱱᱟᱢ, ᱡᱟᱭᱡᱩᱜᱽ ᱦᱟᱹᱵᱤᱡ ᱢᱤᱫ ᱠᱟᱱᱮᱢ ᱛᱟᱦᱮᱱ ᱠᱟᱱ ᱤᱥᱚᱨ ᱠᱟᱱᱟᱢ᱾ ᱟᱢ ᱫᱚ ᱥᱟᱱᱟᱢᱟᱜ ᱜᱮᱢ ᱮᱢ ᱟᱠᱟᱱᱟ᱾ ᱟᱞᱮᱭᱟᱜ ᱡᱤᱭᱚᱱ ᱨᱮ ᱵᱷᱟᱜᱮᱭᱟᱜ ᱡᱤᱭᱚᱱ, ᱟᱞᱮᱭᱟᱜ ᱡᱤᱭᱚᱱ ᱨᱮ ᱢᱤᱫᱴᱮᱡ ᱢᱚᱡᱽ ᱜᱷᱟᱨᱚᱸᱡᱽ, ᱢᱤᱫᱴᱮᱡ ᱢᱚᱡᱽ ᱛᱟᱦᱮᱱ ᱡᱟᱭᱜᱟ, ᱢᱤᱫᱴᱮᱡ ᱢᱚᱡᱽ ᱦᱮᱞᱢᱮᱞ, ᱢᱤᱫᱴᱮᱡ ᱢᱚᱡᱽ ᱵᱟᱭᱵᱮᱞ ᱥᱴᱟᱰᱤ ᱨᱮᱭᱟᱜ ᱱᱚᱣᱟ ᱪᱮᱱᱮᱞ ᱟᱢᱮᱢ ᱮᱢ ᱠᱟᱜ ᱞᱮᱭᱟ᱾ ᱟᱨ ᱟᱞᱮᱢ ᱜᱚᱲᱚ ᱞᱮ ᱠᱟᱱᱟᱢ ᱡᱮ ᱟᱢᱟᱜ ᱠᱟᱛᱷᱟ ᱠᱚ ᱦᱚᱛᱮ ᱛᱮ ᱞᱮ ᱩᱥᱠᱩᱨ ᱞᱮ ᱧᱟᱢ᱾ ᱟᱞᱮᱭᱟᱜ ᱡᱤᱭᱚᱱ ᱨᱮᱭᱟᱜ ᱢᱤᱢᱤᱫ ᱪᱷᱮᱛᱨᱚ ᱨᱮ ᱟᱢᱮᱢ ᱵᱟᱰᱟᱭᱟ ᱯᱨᱚᱵᱷᱩ, ᱪᱮᱫ ᱞᱮᱠᱟᱛᱮ ᱟᱞᱮ ᱫᱚᱞᱮ ᱱᱤᱡᱚᱨ ᱜᱮᱭᱟ, ᱠᱚᱭ ᱡᱚᱝ ᱞᱟᱹᱜᱤᱫ ᱛᱮ, ᱦᱚᱲ ᱜᱚᱲᱚ ᱠᱚ ᱞᱟᱹᱜᱤᱫ ᱛᱮ, ᱟᱢᱟᱜ ᱠᱟᱹᱢᱤ ᱨᱮ ᱞᱟᱹᱜᱤᱫ ᱫᱟᱱ ᱮᱢᱚᱜ ᱞᱟᱹᱜᱤᱫ ᱛᱮ, ᱥᱮ ᱚᱠᱟ ᱠᱚ ᱡᱟᱭᱜᱟ ᱨᱮ ᱯᱨᱚᱵᱷᱩ ᱟᱢ ᱟᱞᱮᱢ ᱫᱚᱦᱚ ᱠᱟᱜ ᱞᱮᱭᱟ ᱟᱯᱱᱟ ᱟᱯᱱᱤ ᱢᱟᱱᱰᱮᱨ ᱨᱮ, ᱚᱸᱰᱮ ᱯᱨᱚᱵᱷᱩ 10 ᱦᱤᱸᱥ ᱮᱢᱚᱜ ᱞᱟᱹᱜᱤᱫ ᱛᱮ ᱪᱮᱫ ᱞᱮᱠᱟ ᱢᱮᱱᱟᱜ ᱞᱮᱭᱟ, ᱟᱢ ᱥᱟᱱᱟᱢᱟᱜ ᱜᱮᱢ ᱵᱟᱰᱟᱭᱟ᱾ ᱯᱨᱚᱵᱷᱩ, ᱟᱢᱮᱢ ᱜᱚᱲᱚ ᱞᱮᱭᱟ, ᱡᱮᱢᱚᱱ ᱯᱨᱚᱵᱷᱩ ᱟᱢᱟᱜ ᱢᱟᱱ ᱟᱨ ᱢᱚᱦᱤᱢᱟ ᱞᱟᱹᱜᱤᱫ, ᱯᱨᱚᱵᱷᱩ ᱟᱢᱟᱜ ᱠᱟᱹᱢᱤ ᱞᱟᱹᱜᱤᱫ ᱞᱮ ᱞᱟᱦᱟ ᱤᱫᱤ ᱫᱟᱲᱮᱭᱟᱜᱼᱟ᱾ ᱯᱨᱚᱵᱷᱩ, ᱟᱞᱮ ᱫᱚᱞᱮ ᱱᱤᱡᱚᱨ ᱜᱮᱭᱟ ᱟᱹᱰᱤ ᱩᱛᱟᱹᱨ ᱥᱮᱫ ᱞᱮᱠᱟᱛᱮ᱾ ᱯᱨᱚᱵᱷᱩ, ᱛᱤᱨᱮ ᱟᱢᱮᱢ ᱵᱤᱪᱟᱹᱨ ᱞᱮᱠᱷᱟᱱ, ᱯᱨᱚᱵᱷᱩ, ᱯᱟᱥᱮ ᱡᱚᱛᱚ ᱡᱟᱭᱜᱟ ᱨᱮ ᱟᱞᱮ ᱫᱚ ᱠᱚᱢᱡᱳᱨᱤ ᱞᱮ ᱧᱮᱞ ᱮᱫᱟ, ᱟᱹᱰᱤ ᱱᱤᱡᱚᱨ ᱞᱮ ᱟᱴᱠᱟᱨ ᱧᱟᱢ ᱮᱫᱟ᱾ ᱮ ᱯᱨᱚᱵᱷᱩ, ᱟᱞᱮᱢ ᱜᱚᱲᱚ ᱞᱮᱭᱟ, ᱫᱟᱭᱟᱣᱟᱞᱮ ᱢᱮ᱾ ᱯᱨᱚᱵᱷᱩ, ᱟᱞᱮ ᱥᱟᱶᱛᱮ ᱛᱟᱦᱮᱱ ᱢᱮ, ᱟᱹᱭᱩᱨ ᱞᱮ ᱢᱮ, ᱟᱨ ᱯᱨᱚᱵᱷᱩ, ᱟᱢᱟᱜ ᱥᱟᱱᱟ ᱯᱷᱟᱱᱟ ᱠᱚ ᱟᱞᱮᱭᱟᱜ ᱡᱤᱭᱚᱱ ᱨᱮ ᱯᱩᱨᱟᱹᱣ ᱢᱮ᱾ ᱯᱨᱚᱵᱷᱩ, ᱵᱟᱹᱲᱛᱤ ᱪᱮᱫ ᱤᱧ ᱠᱚᱭᱟ? ᱛᱤᱦᱤᱧ ᱛᱤᱱᱟᱹᱜ ᱦᱚᱲ ᱱᱚᱰᱮ ᱞᱮ ᱡᱟᱨᱣᱟᱣ ᱟᱠᱟᱱ, ᱟᱢᱟᱜ ᱠᱟᱛᱷᱟ ᱠᱚᱞᱮ ᱟᱸᱡᱚᱢ ᱟᱠᱟᱫᱟ, ᱯᱨᱚᱵᱷᱩ, ᱱᱚᱣᱟ ᱠᱚ ᱠᱟᱛᱷᱟ ᱦᱚᱛᱮ ᱛᱮ ᱟᱞᱮᱢ ᱜᱚᱲᱚ ᱞᱮᱭᱟ, ᱡᱮᱢᱚᱱ ᱟᱢᱟᱜ ᱢᱟᱱ ᱟᱨ ᱢᱚᱦᱤᱢᱟ ᱞᱟᱹᱜᱤᱫ ᱱᱚᱣᱟ ᱫᱷᱟᱹᱨᱛᱤ ᱴᱩᱰᱟᱹᱝ ᱨᱮ, ᱯᱨᱚᱵᱷᱩ, ᱟᱞᱮᱭᱟᱜ ᱫᱷᱚᱱ ᱥᱚᱢᱯᱚᱛᱤ ᱦᱚᱛᱮ ᱛᱮᱦᱚᱸ ᱡᱮᱢᱚᱱ ᱟᱢ ᱞᱮ ᱢᱟᱱᱚᱛ ᱫᱟᱲᱮᱣᱟᱢ᱾ ᱯᱨᱚᱵᱷᱩ, ᱱᱤᱭᱟᱹ ᱦᱩᱰᱤᱧ ᱱᱮᱦᱚᱨ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ᱾ ᱠᱚᱭᱮᱜ ᱠᱟᱱᱟᱞᱮ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱢᱩᱪᱟᱹᱫ ᱨᱮ ᱟᱨ ᱢᱤᱫ ᱫᱚᱢ ᱟᱹᱰᱤ ᱟᱭᱢᱟ ᱥᱟᱨᱦᱟᱣ᱾ ᱟᱯᱮ ᱯᱮ ᱟᱸᱡᱚᱢ ᱠᱮᱫᱟ᱾ ᱤᱥᱚᱨ ᱵᱟᱵᱟ ᱟᱯᱮ ᱥᱟᱱᱟᱢ ᱦᱚᱲᱮ ᱜᱚᱲᱚ ᱟᱯᱮ ᱢᱟ, ᱟᱨ ᱱᱚᱝᱠᱟ ᱜᱮ ᱤᱥᱚᱨᱟᱜ ᱠᱟᱛᱷᱟ ᱨᱮ ᱵᱚᱱ ᱞᱟᱦᱟ ᱤᱫᱤᱭᱟ᱾ ᱡᱚᱛᱚ ᱠᱚ ᱢᱟᱹᱥᱤ ᱡᱚᱦᱟᱨ᱾ ᱡᱚᱭ ᱢᱟᱹᱥᱤ᱾ ᱤᱧ ᱨᱮᱱ ᱫᱩᱞᱟᱹᱲ᱾ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾